ᱮᱱᱟ᱾ ᱜᱩᱰᱜᱩᱰᱟᱹᱣ ᱠᱟᱛᱮ, ᱜᱩᱰᱜᱩᱰᱟᱹᱣ ᱠᱟᱛᱮ, ᱜᱩᱰᱜᱩᱰᱟᱹᱣ ᱠᱟᱛᱮ, ᱜᱩᱰᱜᱩᱰᱟᱹᱣ ᱠᱟᱛᱮ, ᱫᱩᱞᱫᱩᱞᱟᱹᱣ ᱠᱟᱛᱮ, ᱫᱩᱞᱫᱩᱞᱟᱹᱣ ᱠᱟᱛᱮ, ᱫᱩᱞᱫᱩᱞᱟᱹᱣ ᱠᱟᱛᱮ, ᱫᱩᱞᱫᱩᱞᱟᱹᱣ ᱠᱟᱛᱮ, ᱟᱯᱮ ᱠᱚᱣᱟᱜ ᱡᱟᱸᱜᱟ ᱯᱷᱮᱰ ᱛᱮ ᱥᱚᱦᱚᱨ ᱥᱮᱴᱮᱨᱮᱱᱟ DL company ᱨᱮᱱᱟᱜ ᱮᱠᱥᱪᱮᱧᱡᱽ ᱚᱯᱷᱟᱨ᱾ ᱰᱟᱺᱜᱩᱣᱟᱹ ᱠᱚᱲᱟ, ᱨᱟᱺᱰᱤ ᱠᱚᱲᱟ, ᱪᱷᱟᱹᱰᱣᱤ ᱠᱚᱲᱟ, ᱥᱟᱱᱟᱢ ᱠᱚ ᱞᱩᱛᱩᱨ ᱵᱤᱫ ᱠᱟᱛᱮ ᱟᱸᱡᱚᱢ ᱯᱮ᱾ ᱟᱯᱮ ᱠᱚ ᱞᱟᱹᱜᱤᱫ ᱛᱮ ᱥᱚᱦᱚᱨ ᱥᱮᱴᱮᱨᱮᱱᱟ DL company ᱨᱮᱱᱟᱜ ᱮᱠᱥᱪᱮᱧᱡᱽ ᱚᱯᱷᱟᱨ᱾ ᱥᱮᱴᱮᱨᱮᱱᱟ, ᱥᱮᱴᱮᱨᱮᱱᱟ, ᱥᱮᱴᱮᱨᱮᱱᱟ᱾ ᱥᱮᱴᱮᱨᱮᱱᱟ, ᱥᱮᱴᱮᱨᱮᱱᱟ, ᱥᱮᱴᱮᱨᱮᱱᱟ᱾ ᱚᱠᱚᱭ ᱥᱟᱲᱟᱭᱟ ᱟᱢ ᱫᱚ? ᱦᱮᱸ? ᱤᱧ ᱥᱟᱲᱟ ᱠᱷᱟᱱ ᱱᱚᱰᱮ ᱫᱩᱠ ᱡᱟᱞᱟ ᱛᱤᱧ ᱨᱟᱜ ᱡᱚᱝ ᱠᱟᱱᱟ, ᱟᱨ ᱟᱢ ᱥᱟᱲᱟ ᱠᱷᱟᱱ ᱵᱩᱲᱦᱤ ᱢᱮᱨᱚᱢ ᱞᱮᱠᱟᱢ ᱦᱮ ᱦᱮ ᱠᱟᱱᱟ᱾ ᱜᱚᱢᱠᱮ, ᱡᱚᱦᱟᱨ ᱜᱮ᱾ ᱚᱠᱚᱭ? ᱚᱠᱚᱭ ᱟᱢ? ᱦᱮᱸ? ᱪᱮᱫ ᱠᱷᱟᱹᱛᱤᱨ ᱤᱧᱟᱹᱜ ᱚᱱᱟ ᱪᱷᱟᱴᱠᱟ ᱨᱮᱫᱚ ᱢᱚᱪᱟ ᱪᱟᱜᱟᱲᱚᱜ ᱞᱮᱠᱟ ᱯᱷᱟᱴᱟᱯᱷᱟᱴᱤᱢ ᱜᱩᱞ ᱟᱠᱟᱫᱼᱟ? ᱚᱱᱮ ᱚᱱᱟ ᱯᱷᱟᱴᱟᱯᱷᱟᱴᱤ ᱵᱚᱱᱫᱚᱭ ᱞᱟᱹᱜᱤᱫ ᱤᱧ ᱦᱮᱡ ᱟᱠᱟᱱᱟ᱾ ᱦᱮᱸ, ᱥᱚᱝᱥᱟᱨ ᱛᱟᱞᱟᱨᱮ ᱯᱷᱟᱴᱟᱯᱷᱟᱴᱤ, ᱜᱷᱟᱨᱚᱸᱡᱽ ᱛᱟᱞᱟᱨᱮ ᱯᱷᱟᱴᱟᱯᱷᱟᱴᱤ, ᱛᱤᱨᱤ ᱯᱩᱨᱩᱥ ᱛᱟᱞᱟᱨᱮ ᱯᱷᱟᱴᱟᱯᱷᱟᱴᱤ, ᱡᱮ ᱠᱳᱱᱳ ᱞᱮᱠᱟᱱᱟᱜ ᱯᱷᱟᱴᱟᱯᱷᱟᱴᱤ ᱜᱮ ᱟᱹᱰᱤ ᱥᱚᱦᱚᱡ ᱛᱤᱧ ᱢᱮᱴᱟᱣᱮᱫ ᱛᱟᱠᱚᱣᱟ᱾ ᱠᱷᱟᱴᱚᱣᱟᱜ ᱠᱷᱟᱱ ᱚᱨ ᱡᱷᱟᱹᱞ ᱠᱟᱛᱮ, ᱡᱷᱟᱹᱞᱟᱜ ᱠᱷᱟᱱ ᱥᱟᱢᱟᱜ ᱠᱷᱟᱹᱱᱰᱨᱟᱹ ᱠᱟᱛᱮ, ᱩᱨᱤᱡᱟᱜ ᱠᱷᱟᱱ ᱢᱚᱪᱲᱟᱣ ᱰᱷᱤᱞ ᱠᱟᱛᱮ, ᱟᱨ ᱰᱷᱤᱞᱟᱜ ᱠᱷᱟᱱ ᱡᱟᱢ ᱞᱟᱜᱟᱣ ᱠᱟᱛᱮ, ᱟᱹᱰᱤ ᱥᱚᱦᱚᱡ ᱛᱤᱧ ᱢᱮᱴᱟᱣᱮᱫ ᱛᱟᱠᱚᱣᱟ ᱛᱤᱨᱤ ᱯᱩᱨᱩᱥ ᱨᱮᱱᱟᱜ ᱛᱚᱯᱚᱞ ᱥᱟᱹᱜᱟᱹᱭ᱾ ᱚᱠᱟᱱᱤᱡ ᱟᱹᱰᱤᱭᱟᱹ ᱦᱚᱯᱚᱱᱮᱭᱟ, ᱫᱟᱹᱲ ᱦᱮᱡ ᱮᱱᱟ ᱮᱸᱜᱟᱛᱮ ᱥᱟᱹᱜᱟᱹᱭᱮ ᱥᱚᱜᱚᱭᱟ᱾ ᱛᱟᱢᱟᱱᱮ ᱤᱧ ᱵᱟᱵᱤᱱ ᱪᱤᱱᱦᱟᱹᱣ ᱞᱤᱫᱤᱧᱟ? ᱚᱠᱟ ᱨᱮᱵᱤᱱ ᱪᱤᱱᱦᱟᱹᱣᱤᱧᱟ, ᱟᱹᱵᱤᱱᱟᱜ ᱱᱚᱞᱮᱡᱽ ᱩᱠᱩᱨᱤᱡ? ᱤᱧ ᱫᱚᱧ ᱦᱩᱭᱩᱜ ᱠᱟᱱᱟ DL company ᱨᱤᱱᱤᱡ ᱯᱷᱤᱞᱰ ᱚᱯᱷᱤᱥᱟᱨ᱾ ᱮ ᱵᱟᱹᱵᱩ, ᱢᱮᱱᱠᱷᱟᱱ ᱩᱠᱩᱨ ᱤᱧ ᱢᱟᱛᱚ ᱚᱱᱠᱟᱱ ᱠᱳᱢᱯᱟᱱᱤ ᱢᱟ ᱵᱟᱹᱧ ᱟᱸᱡᱚᱢ ᱟᱠᱟᱫ᱾ ᱵᱟᱝᱟ, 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 ᱠᱳᱢᱯᱟᱱᱤ ᱫᱚ ᱵᱟᱝᱟ᱾ ᱱᱚᱣᱟ ᱫᱚ ᱥᱚᱨᱠᱟᱨᱟᱜ ᱢᱤᱫᱴᱮᱱ ᱡᱳᱡᱚᱱᱟ ᱜᱮ᱾ ᱥᱚᱨᱠᱟᱨᱟᱜ ᱡᱳᱡᱚᱱᱟ? ᱦᱮᱸ, ᱨᱟᱺᱰᱤ ᱵᱷᱚᱛᱟ, ᱪᱷᱟᱹᱰᱣᱤ ᱵᱷᱚᱛᱟ ᱪᱮᱫ ᱞᱮᱠᱟ, ᱱᱚᱣᱟ ᱦᱚᱸ ᱚᱱᱠᱟᱱᱟᱜ ᱜᱮ ᱢᱤᱫᱴᱮᱱ᱾ ᱚᱱᱟ ᱥᱩᱵᱷᱚᱫᱨᱟ ᱵᱷᱚᱛᱟ ᱞᱮᱠᱟ? ᱭᱮᱥ᱾ ᱟᱪᱪᱷᱟ, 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 ᱟᱪᱪᱷᱟ᱾ ᱱᱚᱜᱼᱚᱭ ᱦᱚᱲ ᱠᱚᱫᱚ ᱟᱹᱣᱨᱤ ᱠᱚ ᱵᱟᱲᱟᱭ ᱧᱟᱢ ᱜᱚᱫᱟ᱾ ᱟᱞᱮ ᱜᱮ ᱴᱚᱞᱟ ᱴᱚᱞᱟ ᱫᱟᱬᱟ ᱠᱟᱛᱮ ᱯᱨᱚᱪᱟᱨ ᱞᱮ ᱪᱷᱩᱴᱟᱹᱣ ᱟᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱪᱪᱷᱟ, ᱟᱢᱟᱜ ᱧᱩᱛᱩᱢ ᱫᱚ? ᱤᱧᱟᱹᱜ ᱧᱩᱛᱩᱢ? ᱦᱮᱸ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱤᱥᱴᱟᱨ ᱠᱮᱨᱠᱮᱴᱟ ᱪᱮᱬᱮ᱾ ᱪᱮᱫ ᱮᱢ ᱞᱟᱹᱭ ᱠᱮᱜᱼᱟ? ᱠᱮᱨᱠᱮᱴᱟ ᱪᱮᱬᱮ? ᱦᱮᱸ᱾ ᱪᱮ ᱫᱚᱭᱟ ᱵᱟᱝᱟ, ᱪᱚ᱾ ᱪᱚ? ᱦᱮᱸ, ᱧᱩᱛᱩᱢ ᱛᱤᱧ ᱠᱮᱨᱠᱮᱴᱟ, ᱴᱟᱭᱴᱮᱞ ᱛᱤᱧ ᱪᱚᱬᱮ᱾ ᱠᱮᱨᱠᱮᱴᱟ ᱪᱚᱬᱮ᱾ ᱤᱥ, ᱪᱮᱫ ᱯᱚᱨᱛᱟᱞ! ᱟᱢᱟᱜ ᱧᱩᱛᱩᱢ ᱠᱮᱨᱠᱮᱴᱟ ᱟᱨ ᱤᱧᱟᱜ ᱧᱩᱛᱩᱢ ᱪᱟᱢ ᱪᱚᱴᱟ᱾ ᱪᱟᱢ ᱛᱮᱫ ᱚᱪᱚᱜ ᱞᱮᱠᱷᱟᱱ ᱠᱷᱟᱹᱞᱤ ᱪᱚᱴᱟ᱾ ᱢᱟᱱᱮ? ᱪᱟᱢ ᱪᱚᱴᱟ, ᱪᱚᱯ᱾ ᱪᱟᱢ ᱪᱚᱴᱟ? You are a ᱪᱟᱢ ᱪᱚᱴᱟ? ᱪᱟᱢ ᱪᱚᱴᱟ? ᱤᱥ᱾ ᱠᱮᱨᱠᱮᱴᱟ ᱪᱟᱢ ᱪᱚᱴᱟ, ᱪᱟᱢ ᱪᱚᱴᱟ ᱠᱮᱨᱠᱮᱴᱟ᱾ ᱯᱷᱩᱞ ᱯᱮᱲᱟ ᱞᱮᱠᱟ ᱧᱩᱛᱩᱢ ᱛᱟᱞᱟᱝ ᱯᱚᱴᱟᱣ ᱟᱠᱟᱱᱟ᱾ ᱟᱪᱪᱷᱟ, ᱠᱮᱨᱠᱮᱴᱟ ᱵᱟᱹᱵᱩ, ᱦᱮᱸ᱾ ᱟᱯᱮᱭᱟᱜ ᱚᱱᱟ DL company ᱫᱚ ᱪᱮᱫ ᱠᱟᱱᱟ? ᱢᱟᱱᱮ DL ᱡᱳᱡᱚᱱᱟ ᱢᱟᱱᱮ ᱵᱟᱢ ᱵᱩᱡᱷᱟᱹᱣ ᱞᱮᱜᱼᱟ? ᱵᱟᱝᱟ, ᱵᱟᱝᱟ᱾ ᱵᱟᱢ ᱵᱩᱡᱷᱟᱹᱣ ᱞᱮᱜᱼᱟ? ᱵᱟᱝᱟ᱾ ᱦᱤᱡᱩᱜ ᱢᱮ, ᱵᱩᱡᱷᱟᱹᱣ ᱟᱢ ᱠᱟᱹᱱᱟᱹᱧ᱾ ᱦᱮᱸ᱾ ᱟᱪᱪᱷᱟ, DL ᱢᱟᱢ ᱟᱸᱡᱚᱢ ᱵᱟᱲᱟ ᱟᱠᱟᱫ ᱜᱮᱭᱟ? ᱦᱮᱸ, ᱦᱮᱸ᱾ ᱦᱮᱸ? DL ᱫᱩᱧ ᱵᱟᱲᱟᱭ ᱜᱮᱭᱟ᱾ DL ᱢᱟᱱᱮ ᱦᱩᱭᱩᱜ ᱠᱟᱱᱟ ᱰᱨᱟᱭᱵᱷᱤᱝ ᱞᱟᱭᱥᱮᱱᱥ᱾ ᱦᱮᱸ᱾ ᱚᱱᱟ DL ᱠᱚᱫᱚ ᱵᱟᱝᱟ, ᱟᱞᱮᱭᱟᱜ DL᱾ ᱟᱯᱮᱭᱟᱜ? DL᱾ D ᱢᱟᱱᱮ ᱰᱤᱯᱷᱮᱠᱴ, L ᱢᱟᱱᱮ ᱞᱮᱰᱤᱡᱽ᱾ Defect ladies. Defect ladies? ᱦᱮᱸ᱾ ᱱᱚᱣᱟ ᱫᱚ ᱱᱟᱣᱟ ᱱᱟᱣᱟ ᱜᱮ ᱥᱚᱨᱠᱟᱨ ᱮᱠᱥᱪᱮᱧᱡᱽ ᱚᱯᱷᱟᱨ ᱮ ᱟᱲᱟᱜ ᱟᱠᱟᱫ᱾ ᱵᱩᱡᱷᱟᱹᱣ ᱟᱢ ᱠᱟᱹᱱᱟᱹᱧ, ᱵᱩᱡᱷᱟᱹᱣ ᱟᱢ ᱠᱟᱹᱱᱟᱹᱧ, ᱵᱩᱡᱷᱟᱹᱣ ᱟᱢ ᱠᱟᱹᱱᱟᱹᱧ᱾ ᱟᱪᱪᱷᱟ, ᱢᱚᱱᱮ ᱠᱟᱜ ᱢᱮ, ᱫᱷᱚᱨᱚ ᱱᱚᱰᱮ ᱫᱚ ᱵᱟᱹᱪᱩᱜ ᱟᱱᱟ, ᱠᱤᱱᱛᱩ ᱢᱮᱱᱟᱜ ᱞᱮᱠᱟ ᱵᱩᱡᱷᱟᱹᱣ ᱢᱮ᱾ ᱟᱪᱪᱷᱟ, ᱟᱪᱪᱷᱟ᱾ ᱢᱚᱱᱮ ᱠᱟᱜ ᱢᱮ ᱱᱚᱜᱼᱚ ᱱᱚᱣᱟ, ᱦᱮᱸ᱾ ᱱᱚᱜᱼᱚ ᱱᱚᱣᱟ ᱫᱚ ᱟᱢᱟᱜ ᱚᱱᱟ ᱢᱟᱨᱮ ᱢᱚᱴᱚᱨ ᱥᱟᱭᱠᱮᱞ, ᱦᱮᱸ᱾ ᱠᱩᱰᱟᱹᱢ ᱨᱮᱢ ᱟᱠᱟ ᱟᱠᱟᱫᱼᱟ ᱡᱟᱸᱜᱟᱞ ᱡᱩᱸᱜᱩᱞ ᱠᱟᱛᱮ᱾ ᱦᱮᱸ, ᱦᱮᱸ, ᱦᱮᱸ᱾ ᱱᱟᱦᱟᱜ ᱱᱟᱣᱟ ᱫᱚ ᱱᱟᱣᱟᱱᱟᱜ ᱠᱟᱱᱟ, ᱡᱷᱟᱠᱟᱥ ᱢᱮᱱ᱾ ᱱᱟᱦᱟᱜ ᱱᱟᱣᱟ ᱥᱳᱨᱩᱢ ᱵᱟᱞᱟ᱾ ᱦᱮᱸ, ᱦᱩᱭᱱᱟ? ᱦᱮᱸ᱾ ᱡᱚᱠᱷᱚᱱ ᱢᱟᱨᱮᱱᱟᱜ ᱛᱮ ᱱᱟᱣᱟᱱᱟᱜ ᱮᱢ ᱵᱚᱫᱚᱞᱮᱜᱼᱟ, ᱴᱟᱠᱟᱢ ᱮᱢᱮᱜᱼᱟ ᱥᱮ ᱵᱟᱝ? ᱮᱢ ᱦᱩᱭᱩᱜ ᱜᱮᱭᱟ᱾ ᱮᱢᱮᱜᱼᱟᱢ? ᱮᱢ ᱦᱩᱭᱩᱜᱼᱟ᱾ ᱮᱢᱮᱜᱼᱟᱢ? ᱦᱮᱸ᱾ ᱯᱟᱹᱛᱭᱟᱹᱣ ᱮᱱᱟᱢ? ᱦᱮᱸ᱾ ᱟᱢ ᱞᱮᱠᱟᱱ ᱟᱹᱰᱤ ᱜᱟᱱ ᱦᱚᱲ ᱠᱚ ᱮᱢᱮᱜᱼᱟ᱾ ᱮᱢᱮᱜᱼᱟ᱾ ᱞᱮᱵᱮᱫ ᱟᱛᱮ ᱠᱚ ᱮᱢᱮᱜᱼᱟ᱾ ᱮᱠᱫᱚᱢ᱾ ᱚᱞᱵᱚᱛ ᱠᱚ ᱮᱢᱮᱜᱼᱟ᱾ ᱮᱢᱮᱜᱼᱟ ᱠᱚ ᱥᱮ ᱵᱟᱝ? ᱦᱮᱸ᱾ ᱢᱮᱱᱠᱷᱟᱱ ᱟᱞᱮ ᱱᱚᱣᱟ ᱡᱳᱡᱚᱱᱟ ᱨᱮᱫᱚ ᱴᱳᱴᱟᱞ ᱯᱷᱨᱤ᱾ ᱢᱤᱫ ᱯᱩᱭᱥᱟᱹ ᱵᱟᱝ ᱮᱢ ᱦᱩᱭᱩᱜᱼᱟ᱾ ᱢᱟᱱᱮ ᱫᱚ ᱵᱤᱱᱟᱹ ᱞᱟᱫᱟ ᱛᱮ ᱵᱚᱫᱚᱞ᱾ ᱦᱮᱸ? ᱟᱪᱪᱷᱟ, ᱠᱮᱨᱠᱮᱴᱟ ᱵᱟᱹᱵᱩ, ᱦᱮᱸ᱾ ᱟᱨ ᱠᱳᱢᱯᱟᱱᱤ ᱪᱮᱫ ᱪᱮᱫ ᱵᱚᱫᱚᱞᱮ ᱦᱟᱛᱟᱣᱮᱜᱼᱟ? ᱚᱱᱞᱤ ᱞᱮᱰᱤᱡᱽ᱾ ᱚᱱᱞᱤ ᱞᱮᱰᱤᱡᱽ? ᱦᱮᱸ, ᱡᱟᱦᱟᱸᱭ ᱨᱮᱱ ᱮᱨᱟ ᱠᱚᱜᱮ ᱡᱮ ᱠᱳᱱᱳ ᱰᱤᱯᱷᱮᱠᱴ ᱛᱟᱦᱮᱱ ᱛᱟᱠᱚᱣᱟ, ᱩᱱᱠᱩ ᱰᱤᱯᱷᱮᱠᱴ ᱞᱮᱰᱤᱡᱽ ᱵᱚᱫᱚᱞ ᱛᱮ ᱟᱞᱮ ᱢᱤᱢᱤᱫᱴᱟᱝ ᱜᱩᱰ ᱞᱮᱰᱤ ᱞᱮ ᱡᱚᱜᱟᱣ ᱟᱠᱚ ᱠᱟᱱᱟ᱾ ᱟᱨ ᱩᱱᱠᱩ ᱰᱤᱯᱷᱮᱠᱴ ᱞᱮᱰᱤ ᱫᱚ ᱠᱳᱢᱯᱟᱱᱤ ᱤᱫᱤ ᱠᱚᱣᱟᱭ, ᱵᱟᱥ᱾ ᱩᱨᱤ ᱵᱟᱵᱟ, ᱭᱟ, ᱱᱚᱝᱠᱟᱱ ᱠᱳᱢᱯᱟᱱᱤ ᱦᱚᱸ ᱢᱮᱱᱟᱜᱼᱟ ᱢᱮᱱᱛᱮ ᱤᱧ ᱫᱚ ᱢᱟᱞᱩᱢ ᱜᱮ ᱵᱟᱝᱟ᱾ ᱭᱟ, ᱥᱚᱱᱟ ᱵᱚᱫᱚᱞ, ᱨᱩᱯᱟᱹ ᱵᱚᱫᱚᱞ, ᱠᱟᱸᱥᱟ ᱵᱚᱫᱚᱞ ᱠᱟᱛᱷᱟᱧ ᱟᱸᱡᱚᱢ ᱟᱠᱟᱫᱼᱟ᱾ ᱢᱮᱱᱠᱷᱟᱱ ᱵᱟᱹᱦᱩ ᱵᱚᱫᱚᱞ ᱦᱚᱸ ᱜᱟᱱᱚᱜ ᱠᱟᱱᱟ ᱢᱮᱱᱛᱮ ᱤᱧ ᱫᱚ ᱢᱟᱞᱩᱢ ᱜᱮ ᱵᱟᱝᱟ᱾ ᱡᱟᱦᱟᱸᱭ ᱨᱮᱱ ᱮᱨᱟ ᱠᱚᱜᱮ ᱡᱮ ᱠᱳᱱᱳ ᱰᱤᱯᱷᱮᱠᱴ ᱛᱟᱦᱮᱱ ᱛᱟᱠᱚᱣᱟ, ᱡᱟᱦᱟᱸ ᱞᱮᱠᱟᱱ ᱰᱤᱯᱷᱮᱠᱴ ᱜᱮ ᱛᱟᱦᱮᱱ ᱛᱟᱠᱚᱣᱟ, ᱩᱱᱠᱩ ᱵᱚᱫᱚᱞ ᱛᱮ ᱟᱞᱮ ᱢᱤᱢᱤᱫᱴᱟᱝ ᱜᱩᱰ ᱞᱮᱰᱤ ᱞᱮ ᱡᱚᱜᱟᱣ ᱟᱠᱚ ᱠᱟᱱᱟ᱾ ᱢᱮᱱᱫᱚ ᱵᱷᱟᱹᱜᱤ ᱵᱟᱹᱦᱩ ᱞᱮ ᱥᱟᱯᱞᱟᱭ ᱟᱠᱚ ᱠᱟᱱᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱛᱟᱦᱞᱮ ᱠᱷᱟᱱ ᱢᱟ ᱜᱩᱸᱰᱨᱤᱧ ᱵᱚᱫᱚᱞ ᱞᱮᱠᱷᱟᱱ ᱟᱹᱰᱤ ᱞᱟᱵᱷ ᱨᱤᱧ ᱛᱟᱦᱮᱱᱟ ᱜᱟᱛᱮ᱾ ᱟᱪᱪᱷᱟ, ᱟᱢᱟᱜ ᱚᱲᱟᱜ ᱨᱮ ᱠᱚᱨᱮ ᱚᱱᱠᱟᱱ ᱰᱤᱯᱷᱮᱠᱴ ᱞᱮᱰᱤ ᱢᱮᱱᱟᱜ ᱠᱚᱣᱟ ᱠᱤ? ᱦᱮᱸ, ᱢᱮᱱᱟᱭᱟ᱾ ᱦᱮᱸ? ᱤᱧᱤᱡ ᱦᱟᱯ ᱣᱟᱭᱤᱯ, ᱢᱮᱱᱫᱚ ᱟᱫᱷᱟ ᱜᱷᱚᱨ ᱵᱟᱹᱞᱤ ᱤᱨᱤᱞᱤᱧ ᱠᱩᱲᱤ ᱜᱩᱸᱰᱨᱤ᱾ ᱢᱟᱱᱮ ᱵᱟᱹᱧ ᱵᱩᱡᱷᱟᱹᱣ ᱞᱮᱜᱼᱟ᱾ ᱵᱟᱝᱵᱤᱱ ᱵᱩᱡᱷᱟᱹᱣ ᱞᱮᱜᱼᱟ? ᱢᱟᱱᱮ ᱠᱟᱛᱷᱟᱴᱟᱜ ᱦᱩᱭᱩᱜ ᱠᱟᱱᱟ, ᱵᱩᱡᱷᱟᱹᱣ ᱠᱮᱜᱼᱟ ᱵᱤᱱ ᱠᱮᱨᱠᱮᱴᱟ ᱵᱟᱹᱵᱩ? ᱦᱮᱸ᱾ ᱯᱮᱭᱟ ᱵᱟᱹᱦᱩ ᱠᱚ ᱫᱟᱹᱲ ᱵᱟᱹᱜᱤᱭᱟᱫᱤᱧ ᱛᱟᱭᱱᱚᱢ᱾ ᱯᱮᱭᱟ? ᱦᱮᱸ᱾ ᱢᱤᱫᱴᱟᱝ ᱵᱟᱨᱭᱟ ᱵᱟᱝᱟ, ᱯᱮᱭᱟ? ᱦᱮᱸ᱾ ᱟᱪᱪᱷᱟ᱾ ᱯᱚᱱᱭᱟ ᱞᱟᱹᱜᱤᱫ ᱤᱧ ᱪᱷᱩᱴᱟᱹᱣ ᱞᱮᱱᱟ᱾ ᱢᱟᱱᱮ ᱯᱚᱱᱭᱟ ᱞᱟᱹᱜᱤᱫ ᱟᱨᱦᱚᱸ ᱵᱤᱱ ᱪᱮᱥᱴᱟ ᱞᱮᱜᱼᱟ? ᱦᱮᱸ᱾ ᱢᱮᱱᱠᱷᱟᱱ ᱪᱮᱫ ᱦᱩᱭᱩᱜᱼᱟ, ᱵᱩᱡᱷᱟᱹᱣ ᱠᱮᱜᱼᱟ ᱵᱤᱱ ᱥᱮ? ᱦᱮᱸ᱾ ᱢᱤᱫ ᱫᱤᱱ ᱴᱟᱴᱠᱟ ᱜᱮ ᱚᱠᱟ ᱥᱮᱱ ᱠᱷᱚᱱᱟᱜ ᱜᱩᱸᱰᱨᱤ ᱫᱟᱹᱲ ᱵᱚᱞᱚ ᱦᱮᱡ ᱠᱟᱛᱮ ᱢᱮᱛᱟᱫᱤᱧᱟ, "ᱛᱮᱧᱟᱝ, ᱛᱮᱧᱟᱝ, ᱤᱧ ᱦᱚᱸ ᱟᱢ ᱥᱟᱶ ᱤᱧ ᱛᱟᱦᱮᱱᱟ᱾ ᱤᱥ᱾ ᱤᱧ ᱫᱚ ᱟᱢ ᱥᱟᱶ ᱤᱧ ᱛᱟᱦᱮᱱᱟ᱾" ᱤᱥ᱾ ᱮᱱᱠᱷᱟᱱ ᱤᱧ ᱢᱟ ᱠᱷᱟᱹᱞᱤ ᱦᱮᱸ? ᱢᱮᱱᱠᱷᱟᱱ ᱮᱴᱠᱮᱴᱚᱬᱮ ᱛᱟᱦᱮᱸᱭᱮᱱᱟ ᱚᱠᱟᱨᱮ? ᱮᱴᱠᱮᱴᱚᱬᱮ ᱫᱚ ᱦᱩᱭᱩᱜ ᱠᱟᱱᱟ, ᱵᱩᱡᱷᱟᱹᱣ ᱠᱮᱜᱼᱟ ᱵᱤᱱ? ᱢᱟᱱᱮ ᱚᱠᱟ ᱡᱚᱦᱚᱜ ᱫᱚ ᱛᱮᱧᱟᱝ ᱟᱹᱧ ᱠᱟᱱᱟ᱾ ᱟᱪᱪᱷᱟ᱾ ᱟᱨ ᱚᱠᱟ ᱡᱚᱦᱚᱜ ᱫᱚ ᱠᱩᱢᱟᱹᱝ ᱟᱹᱧ ᱠᱟᱱᱟ᱾ ᱦᱮᱸ᱾ ᱟᱨ ᱚᱠᱟ ᱡᱚᱦᱚᱜ ᱫᱚ ᱮᱠᱫᱚᱢᱮ ᱜᱚᱲᱚᱢ ᱦᱟᱲᱟᱢᱟᱹᱧ ᱠᱟᱱᱟ᱾ ᱦᱮᱸ᱾ ᱛᱤᱱ ᱨᱮ ᱪᱮᱫ ᱞᱮᱠᱟ ᱪᱮᱫ ᱮ ᱦᱚᱦᱚᱭᱟ, ᱚᱠᱟ ᱴᱷᱤᱠᱟᱹᱱ ᱜᱮ ᱵᱟᱹᱱᱩᱜ ᱟᱱᱟ᱾ ᱵᱟᱲᱟᱭ ᱧᱟᱢ ᱠᱮᱜᱼᱟᱹᱧ᱾ ᱟᱹᱵᱤᱱᱟᱜ ᱱᱚᱣᱟ ᱢᱤᱫ ᱯᱚᱫ ᱠᱟᱛᱷᱟ ᱠᱷᱚᱱ ᱵᱟᱲᱟᱭ ᱧᱟᱢ ᱠᱮᱜᱼᱟ, ᱛᱟ ᱢᱟᱱᱮ ᱩᱱᱤᱭᱟᱜ ᱫᱚ ᱵᱨᱮᱱ ᱰᱤᱯᱷᱮᱠᱴ ᱢᱮᱱᱟᱜ ᱛᱟᱭᱟ᱾ ᱠᱷᱟᱹᱞᱤ ᱵᱨᱮᱱ ᱥᱩᱢᱩᱝ ᱫᱚ ᱵᱟᱝ, ᱠᱮᱨᱠᱮᱴᱟ ᱵᱟᱹᱵᱩ, ᱩᱱᱤᱭᱟᱜ ᱫᱚ ᱡᱮᱛᱮᱭᱟᱜ ᱰᱤᱯᱷᱮᱠᱴ ᱢᱮᱱᱟᱜ ᱛᱟᱭᱟ, ᱵᱩᱡᱷᱟᱹᱣ ᱠᱮᱜᱼᱟ ᱵᱤᱱ? ᱢᱟᱱᱮ ᱡᱮᱛᱮᱭᱟᱜ? ᱦᱮᱸ, ᱵᱟᱵᱤᱱ ᱯᱟᱹᱛᱭᱟᱹᱜᱼᱟ ᱠᱮᱨᱠᱮᱴᱟ ᱵᱟᱹᱵᱩ᱾ ᱦᱮᱸ᱾ ᱩᱱᱤ ᱡᱚᱠᱷᱚᱱ ᱞᱤᱧ ᱡᱚᱴᱮᱫ ᱮ ᱠᱟᱱᱟ ᱥᱮ, ᱦᱮᱸ᱾ ᱱᱚᱝᱠᱟ ᱱᱚᱝᱠᱟ ᱞᱤᱧ ᱡᱚᱴᱮᱫ ᱮ ᱠᱟᱱᱟ, ᱦᱮᱸ᱾ ᱮᱠᱫᱚᱢ ᱵᱟᱛ ᱛᱮ ᱪᱷᱟᱴᱟᱣ ᱮ ᱠᱟᱱᱟ᱾ ᱵᱟᱛ? ᱦᱮᱸ᱾ ᱰᱟᱭᱨᱮᱠᱴ ᱵᱟᱛ ᱛᱮ ᱪᱷᱟᱴᱟᱣ ᱠᱟᱱᱟ? ᱦᱮᱸ᱾ ᱤ ᱵᱟᱵᱟ ᱨᱮ᱾ ᱟᱪᱪᱷᱟ, ᱠᱮᱨᱠᱮᱴᱟ ᱵᱟᱹᱵᱩ, ᱦᱮᱸ᱾ ᱟᱯᱮᱭᱟᱜ ᱚᱱᱟ ᱰᱤᱮᱞ ᱠᱳᱢᱯᱟᱱᱤ ᱠᱷᱚᱱᱟᱜ ᱤᱧ ᱮᱠᱥᱪᱮᱧᱡᱽ ᱚᱯᱷᱟᱨ ᱤᱧ ᱧᱟᱢᱟ ᱥᱮ ᱵᱟᱝᱟ? ᱦᱮᱸ, ᱵᱟᱢ ᱧᱟᱢᱟ ᱢᱟᱱᱮ? ᱟᱢ ᱞᱮᱠᱟᱱ ᱠᱮᱱᱰᱤᱰᱮᱴ ᱜᱮᱞᱮ ᱯᱟᱱᱛᱮ ᱯᱟᱸᱡᱟᱭᱟ᱾ ᱦᱮᱸ? ᱦᱮᱸ? ᱚᱞᱵᱚᱛ ᱮᱢ ᱧᱟᱢᱟ, ᱜᱮᱨᱮᱱᱴᱤ ᱠᱟᱛᱮᱧ ᱧᱟᱢ ᱦᱚᱪᱚ ᱢᱮᱭᱟ᱾ ᱟᱪᱪᱷᱟ᱾ ᱟᱪᱪᱷᱟ, ᱚᱲᱟᱜ ᱨᱮ ᱢᱮᱱᱟᱭᱟ? ᱦᱮᱸ, ᱢᱮᱱᱟᱭᱟ᱾ ᱤᱨᱤᱞ ᱢᱤ ᱠᱩᱲᱤ ᱚᱲᱟᱜ ᱨᱮ ᱢᱮᱱᱟᱭᱟ? ᱢᱮᱱᱟᱭᱟ᱾ ᱯᱞᱤᱡ, ᱠᱟᱹᱴᱤᱡ ᱪᱩᱞᱩᱝ ᱦᱚᱦᱚᱣᱟᱭ ᱵᱮᱱ, ᱠᱟᱹᱴᱤᱡ ᱧᱮᱞ ᱧᱚᱜ ᱛᱟᱭ᱾ ᱜᱩᱸᱰᱨᱤ! ᱜᱩᱸᱰᱨᱤ ᱱᱟ! ᱫᱮᱞᱟ ᱥᱮ, ᱫᱮᱞᱟ ᱥᱮ, ᱦᱮᱡ ᱞᱮᱱ ᱢᱮ, ᱫᱮᱞᱟ ᱥᱮ! ᱫᱮᱞᱟ, ᱦᱤᱡᱩᱜ ᱢᱮ, ᱫᱮᱞᱟ! ᱪᱟᱞᱟᱜ ᱠᱟᱹᱱᱟᱹᱧ ᱛᱮᱧᱟᱝ, ᱥᱩᱱᱩᱢ ᱚᱡᱚᱜ ᱠᱟᱛᱮ᱾ ᱥᱩᱱᱩᱢ ᱚᱡᱚᱜ ᱠᱟᱛᱮ᱾ ᱞᱟᱹᱭ ᱛᱟᱦᱮᱸᱫ? ᱢᱟ ᱞᱟᱹᱭ ᱢᱮ᱾ ᱢᱟᱱᱮ, ᱠᱟᱪᱱᱟᱭ, ᱟᱢ ᱫᱚ, ᱤᱧ ᱫᱚ ᱵᱟᱢ ᱧᱮᱞ ᱧᱟᱢᱤᱧ ᱠᱟᱱᱟ, ᱚᱠᱟ ᱱᱟᱰᱮᱧ ᱛᱤᱸᱜᱩ ᱟᱠᱟᱱᱟ᱾ ᱮᱴᱟᱜ ᱦᱚᱲᱮᱢ ᱛᱮᱧᱟᱝ ᱟᱠᱚ ᱠᱟᱱᱟ᱾ ᱩᱱᱤ ᱜᱮ ᱤᱧ ᱛᱮᱧᱟᱝ ᱢᱟ, ᱛᱮᱧᱟᱝ᱾ ᱦᱟᱹᱴ! ᱢᱤᱫ ᱫᱷᱟᱣ ᱞᱟᱝ ᱞᱟᱜᱟᱣ ᱟᱢᱟ ᱱᱟᱦᱟᱜ, ᱛᱚᱨᱟ ᱵᱚᱥᱟᱛ ᱧᱟᱢ ᱫᱟᱹᱲ ᱦᱚᱲ ᱞᱟᱝ ᱟᱫ ᱦᱚᱪᱚ ᱢᱮ᱾ ᱥᱩᱱᱩᱢ ᱚᱡᱚᱜ ᱠᱟᱛᱮ᱾ ᱛᱚᱨᱟ ᱥᱩᱱᱩᱢ ᱚᱡᱚᱜ ᱠᱟᱛᱮ ᱵᱟᱝ, ᱥᱩᱱᱩᱢ ᱚᱡᱚᱜ ᱠᱟᱛᱮ᱾ ᱮ, ᱠᱮᱨᱠᱮᱴᱟ ᱵᱟᱹᱵᱩ, ᱠᱮᱨᱠᱮᱴᱟ ᱵᱟᱹᱵᱩ, ᱠᱮᱨᱠᱮᱴᱟ ᱵᱟᱹᱵᱩ, ᱧᱮᱞᱮ ᱠᱟᱱᱟᱢ? ᱧᱮᱞᱮ ᱠᱟᱱᱟᱢ? ᱱᱩᱭᱟᱜ ᱚᱠᱟ ᱞᱮᱠᱟ ᱰᱤᱯᱷᱮᱠᱴ ᱢᱮᱱᱟᱜ ᱛᱟᱭᱟ, ᱧᱮᱞᱮ ᱠᱟᱱᱟᱢ? ᱢᱮᱱᱟᱜ ᱛᱟᱭᱟ, ᱢᱮᱱᱟᱜ ᱛᱟᱭᱟ, ᱢᱮᱱᱟᱜ ᱛᱟᱭᱟ᱾ ᱧᱮᱞ ᱢᱮ ᱛᱮᱧᱟᱝ, ᱱᱩᱭ ᱦᱟᱲᱟᱢᱟᱜ ᱥᱮ ᱯᱩᱨᱟᱹ ᱯᱩᱨᱤ ᱫᱚᱥ ᱢᱮᱱᱟᱜ ᱟᱠᱟᱫ ᱛᱟᱭᱟ᱾ ᱦᱮᱸ? ᱰᱷᱮᱛᱟᱠ ᱨᱮ ᱜᱷᱟᱣ ᱠᱟᱱᱟᱭ᱾ ᱜᱟᱫᱩᱨ ᱯᱩᱴᱩᱨ ᱠᱟᱛᱮ ᱞᱟᱜᱟᱣᱟᱭ ᱢᱮᱥᱮ᱾ ᱜᱩᱞᱩᱨᱤ! ᱦᱮᱪᱚᱝ ᱨᱟᱥᱟ᱾ ᱦᱮᱪᱚᱝ ᱨᱟᱥᱟ, ᱛᱚᱨ ᱵᱚᱥᱟᱨ ᱦᱮᱪᱚᱝ ᱨᱟᱥᱟ ᱵᱟᱝ᱾ ᱥᱟᱹᱨᱤ ᱠᱟᱛᱷᱟ ᱞᱟᱹᱭ ᱢᱮᱥᱮ, ᱤᱧ ᱚᱠᱚᱭ ᱠᱟᱱᱟ? ᱤᱧ ᱫᱚ ᱪᱚᱝ, ᱤᱧ ᱫᱚ ᱵᱟᱹᱧ ᱵᱟᱲᱟᱭᱟ᱾ ᱟᱢ ᱫᱚᱢ ᱚᱠᱚᱭ ᱠᱟᱱ ᱪᱚᱝ? ᱢᱟᱥᱮ ᱛᱚᱵᱮ ᱞᱟᱹᱭ ᱢᱮ, ᱤᱧᱤᱧ ᱚᱠᱚᱭ ᱠᱟᱱᱟ? ᱟᱢ ᱫᱚ ᱤᱧ ᱡᱟᱶᱟᱭ ᱠᱟᱹᱱᱟᱹᱧᱟ᱾ ᱚᱠᱟᱛᱮᱧ ᱵᱚᱞᱚ ᱦᱮᱡ ᱮᱱᱟ ᱱᱚᱰᱮ ᱫᱚ? ᱵᱟᱲᱟᱭ ᱠᱮᱜᱼᱟᱹᱧ, ᱵᱟᱲᱟᱭ ᱧᱟᱢ ᱠᱮᱜᱼᱟᱹᱧ, ᱱᱩᱭ ᱫᱚ ᱢᱮᱱᱟᱜ ᱛᱟᱭᱟ᱾ ᱛᱟᱨ ᱢᱟᱱᱮ ᱱᱩᱭᱟᱜ ᱫᱚ ᱯᱷᱩᱞ ᱢᱟᱛᱨᱟ ᱨᱮ ᱵᱨᱮᱱ ᱰᱤᱯᱷᱮᱠᱴ ᱢᱮᱱᱟᱜ ᱛᱟᱭᱟ᱾ ᱤᱱᱟᱹ ᱥᱩᱢᱩᱝ ᱫᱚ ᱵᱟᱝᱟ, ᱠᱮᱨᱠᱮᱴᱟ ᱵᱟᱹᱵᱩ, ᱟᱨᱦᱚᱸ ᱟᱹᱰᱤ ᱟᱭᱢᱟ ᱰᱤᱯᱷᱮᱠᱴ ᱢᱮᱱᱟᱜ ᱛᱟᱭᱟ᱾ ᱧᱮᱞᱮᱭᱟᱢ ᱱᱟᱦᱟᱜ ᱵᱚᱨᱚᱝ, ᱧᱮᱞᱮᱭᱟᱢ᱾ ᱜᱩᱸᱰᱩᱨᱤ ᱱᱟᱦᱟᱜ᱾ ᱳᱦ, ᱟᱹᱰᱤ ᱪᱚᱨᱚᱠ ᱤᱧ ᱵᱩᱡᱷᱟᱹᱣ ᱠᱮᱜᱼᱟ᱾ ᱮᱸᱜᱟᱢ ᱮᱢ ᱮᱴᱟᱜ ᱦᱚᱲ ᱠᱚ ᱡᱚᱴᱮᱫ ᱢᱮ ᱠᱷᱟᱱ ᱟᱹᱰᱤ ᱪᱚᱨᱚᱠ ᱮᱢ ᱵᱩᱡᱷᱟᱹᱣᱮᱜᱼᱟ ᱵᱟᱝ? I love you, darling. I love you. ᱛᱷᱚᱲᱟ ᱥᱟ ᱤᱫᱤᱧ ᱢᱮ, ᱰᱟᱨᱞᱤᱝ᱾ ᱤ ᱵᱟᱵᱟ ᱨᱮ, ᱵᱷᱤᱭᱩ ᱠᱮᱫ᱾ ᱛᱟᱨ ᱢᱟᱱᱮ ᱠᱟᱛᱷᱟ ᱦᱩᱭᱩᱜ ᱠᱟᱱᱟ, ᱤᱧ ᱫᱚ ᱵᱟᱵᱟ ᱦᱟᱹᱱᱤ ᱫᱚᱧ ᱵᱟᱝ ᱠᱟᱱᱟ᱾ ᱢᱟ, ᱤᱧᱤᱧ ᱡᱚᱴᱮᱫ ᱠᱟᱱ ᱠᱷᱟᱱ ᱵᱮᱥᱚᱜ ᱠᱷᱟᱱ ᱫᱚ᱾ ᱟᱪᱪᱷᱟ, ᱮᱭ, ᱠᱮᱨᱠᱮᱴᱟ ᱵᱟᱹᱵᱩ, ᱠᱮᱨᱠᱮᱴᱟ ᱵᱟᱹᱵᱩ, ᱱᱩᱭ ᱵᱚᱫᱚᱞ ᱛᱮ᱾ ᱢᱟᱱᱮ, ᱦᱮᱸ᱾ ᱦᱮᱸ᱾ ᱧᱟᱢᱮᱭᱟᱢ᱾ ᱦᱮᱸ, ᱮᱴᱟᱜ ᱠᱚ᱾ ᱧᱟᱢᱮᱭᱟᱢ᱾ ᱱᱩᱭ ᱵᱚᱫᱚᱞ ᱛᱮᱢ ᱧᱟᱢᱮᱭᱟ, ᱮᱠᱥᱪᱮᱧᱡᱽ ᱯᱚᱨ ᱧᱟᱢᱮᱭᱟᱢ᱾ ᱟᱹᱰᱤ ᱡᱷᱟᱠᱟᱥ ᱢᱟᱞᱮᱢ ᱧᱮᱞᱮᱭᱟ᱾ ᱦᱮᱸ ᱪᱚ᱾ ᱦᱮᱸ, ᱦᱟᱹᱱᱤ ᱧᱮᱞᱮ ᱢᱮ᱾ ᱪᱚᱞᱚ᱾ ᱦᱳᱭ᱾ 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 ᱦᱳᱭ ᱛᱚ᱾ ᱦᱳᱭ, ᱦᱳᱭ᱾ ᱠᱤᱥᱱᱤ, ᱰᱟᱨᱞᱤᱝ ᱠᱤᱥᱱᱤ, ᱠᱟᱢ ᱚᱱ᱾ ᱪᱮᱞᱮ, ᱫᱮᱠᱷᱟᱣᱟᱹᱧ ᱥᱮ ᱵᱟᱹᱧ ᱫᱮᱠᱷᱟᱣᱟ? ᱮᱨᱮ, ᱫᱮᱠᱷᱟᱣᱟᱢ ᱡᱮ᱾ ᱡᱮ ᱫᱚ ᱟᱨ ᱪᱮᱫ? ᱦᱮᱡ ᱟᱠᱟᱱᱟᱹᱧ ᱢᱟᱱᱮ, ᱫᱮᱠᱷᱟᱣ ᱠᱟᱛᱮ ᱜᱤᱧ ᱪᱟᱞᱟᱜᱼᱟ᱾ ᱵᱟᱵᱟ ᱦᱚᱲ ᱠᱚ ᱢᱮᱱᱟᱜ ᱠᱚᱣᱟ, ᱟᱞᱚ ᱥᱮᱢ ᱚᱱᱠᱟ᱾ ᱢᱟᱥᱮ ᱧᱮᱞ ᱢᱮ, ᱦᱚᱲ ᱡᱩᱫᱤ ᱵᱟᱠᱚ ᱛᱟᱦᱮᱱᱟ, ᱟᱫᱚ ᱧᱮᱞᱟᱭ ᱚᱠᱚᱭ? ᱮ, ᱠᱮᱨᱠᱮᱴᱟ ᱵᱟᱹᱵᱩ, ᱢᱟᱱᱟᱭᱮᱢ ᱥᱮ, ᱢᱟᱱᱟᱭᱮᱢ᱾ ᱟᱡ ᱡᱩᱫᱤ ᱫᱮᱠᱷᱟᱣ ᱥᱟᱱᱟ ᱟᱠᱟᱫᱮᱭᱟ, ᱫᱮᱠᱷᱟᱣ ᱦᱚᱪᱚᱣᱟᱭ ᱢᱮᱥᱮ᱾ ᱛᱟᱨ ᱢᱟᱱᱮ ᱠᱟᱛᱷᱟ ᱦᱩᱭᱩᱜ ᱠᱟᱱᱟ, ᱩᱱᱤ ᱫᱚ ᱜᱤᱫᱽᱨᱟᱹ ᱠᱷᱚᱱ ᱜᱮ ᱚᱱᱠᱟ ᱫᱮᱠᱷᱟᱣ ᱯᱟᱹᱨᱠᱟᱹᱣ ᱠᱟᱱᱟ ᱛᱚ, ᱡᱟᱦᱟᱸ ᱨᱮᱜᱮ ᱪᱟᱞᱟᱜᱼᱟ, ᱱᱩᱭ ᱫᱚ ᱱᱚᱝᱠᱟ ᱜᱮ ᱫᱮᱠᱷᱟᱣᱟᱭ᱾ ᱫᱮᱠᱷᱟᱣ ᱯᱟᱹᱨᱠᱟᱹᱣ ᱢᱮᱱᱟᱜ ᱛᱟᱭᱟ᱾ ᱯᱟᱹᱨᱠᱟᱹᱣ ᱡᱩᱫᱤ ᱢᱮᱱᱟᱜ ᱛᱟᱭ ᱠᱷᱟᱱ ᱫᱮᱠᱷᱟᱣ ᱦᱚᱪᱚᱱᱟ᱾ ᱧᱮᱞᱟᱢ? ᱦᱮᱸ? ᱧᱮᱞᱟᱢ? ᱦᱮᱸ? ᱧᱮᱞᱟᱢ? ᱦᱮᱸ? ᱠᱤᱥᱱᱤ? ᱦᱮᱸ? ᱦᱮᱸ, ᱠᱤᱥᱱᱤ᱾ ᱦᱮᱸ᱾ ᱱᱩᱭ ᱜᱚᱝᱠᱮ ᱱᱤᱛᱚᱜ ᱯᱷᱩᱞ ᱢᱟᱛᱨᱟ ᱨᱮ ᱫᱮᱠᱷᱟᱣᱟᱭ ᱢᱮ᱾ ᱛᱚᱵᱮ ᱠᱷᱟᱱ ᱴᱷᱤᱠ ᱜᱮᱭᱟ᱾ ᱚᱣᱟᱱ, ᱴᱩ, ᱛᱷᱨᱤ, ᱥᱴᱟᱨᱴ᱾ ᱪᱮᱞᱮ, ᱚᱠᱟ ᱞᱮᱠᱟᱢ ᱵᱩᱡᱷᱟᱹᱣ ᱠᱮᱜᱼᱟ? ᱡᱷᱟᱠᱟᱥ᱾ ᱟᱹᱰᱤ ᱡᱷᱟᱠᱟᱥ᱾ ᱵᱟᱭ ᱞᱟᱹᱭ ᱢᱮᱱᱠᱷᱟᱱ ᱢᱟᱲᱟᱝ ᱫᱚ ᱠᱟᱹᱴᱤᱡ ᱮᱴᱟᱜ ᱜᱤᱧ ᱵᱩᱡᱷᱟᱹᱣᱮᱫ ᱛᱟᱦᱮᱸᱫ᱾ ᱦᱮᱸ? ᱡᱚᱛᱚ ᱦᱚᱲ ᱜᱮ ᱚᱱᱠᱟ ᱜᱮᱠᱚ ᱞᱟᱹᱭᱟ, ᱢᱟᱲᱟᱝ ᱫᱚ ᱮᱴᱟᱜ ᱜᱮᱠᱚ ᱵᱩᱡᱷᱟᱹᱣᱟ, ᱛᱟᱭᱚᱢ ᱫᱚ ᱡᱷᱟᱠᱟᱥ ᱜᱮ᱾ ᱪᱮᱞᱮ? ᱦᱮᱸ? ᱦᱮᱸ? ᱪᱮᱞᱮ ᱜᱮ? ᱦᱮᱸ? ᱤᱥ, ᱠᱷᱟᱹᱞᱤ ᱠᱷᱟᱹᱞᱤ ᱟᱠᱟ ᱯᱟᱠᱟ ᱪᱟᱵᱟ ᱜᱚᱫ᱾ ᱩᱛᱤ ᱥᱩᱛᱤᱢ ᱧᱮᱞ ᱯᱚᱨᱚᱠ ᱜᱚᱫᱚᱜ ᱠᱟᱱ᱾ ᱠᱤᱥᱱᱤ᱾ ᱦᱮᱸ? ᱮ ᱠᱤᱥᱱᱤ᱾ ᱪᱮᱫ? ᱢᱤᱫᱴᱟᱝ ᱫᱩᱠ ᱠᱟᱛᱷᱟ ᱵᱟᱹᱧ ᱞᱟᱹᱭ ᱥᱚᱫᱚᱨ ᱠᱟᱜ ᱢᱮᱭᱟ᱾ ᱪᱮᱫ ᱠᱟᱛᱷᱟ? ᱠᱟᱛᱷᱟ ᱦᱩᱭᱩᱜ ᱠᱟᱱᱟ, ᱦᱮᱸ, ᱛᱮᱦᱮᱧ ᱟᱢ ᱱᱩᱜᱼᱩ ᱱᱩᱭ ᱴᱷᱮᱱ, ᱢᱟᱱᱮ ᱱᱩᱜᱼᱩ ᱱᱩᱭ, ᱦᱳᱭ, ᱦᱳᱭ᱾ ᱱᱩᱜᱼᱩ ᱱᱩᱭ ᱴᱷᱮᱱᱤᱧ ᱵᱟᱹᱜᱤ ᱦᱚᱴᱚ ᱟᱢ ᱠᱟᱱᱟ᱾ ᱦᱮᱸ? ᱯᱟᱞᱮᱢ ᱟᱹᱲᱤᱥᱚᱜ ᱠᱟᱱᱟ᱾ ᱱᱚᱣᱟ ᱠᱟᱛᱷᱟ ᱨᱮ ᱟᱢ ᱨᱮᱵᱮᱱ ᱢᱮᱱᱟᱜ ᱢᱮᱭᱟ ᱥᱮ ᱵᱟᱝ? ᱟᱡ ᱢᱟᱲᱟᱝ ᱠᱩᱞᱤᱭᱮ ᱢᱮ᱾ ᱪᱮᱫ ᱤᱧ ᱠᱩᱞᱤᱭᱮᱭᱟ? ᱡᱩᱫᱤ ᱡᱟᱸᱜᱟ ᱠᱷᱚᱱ, ᱦᱮᱸ, ᱵᱚᱦᱚᱜ ᱫᱷᱟᱹᱵᱤᱡ ᱥᱚᱱᱟ ᱨᱩᱯᱟᱹ ᱛᱮ ᱥᱟᱡᱟᱣᱤᱧᱟ, ᱟᱪᱪᱷᱟ, ᱛᱚᱵᱮ ᱠᱷᱟᱱ ᱤᱧ ᱫᱚ ᱨᱮᱵᱮᱱ ᱜᱮ ᱢᱤᱱᱟᱹᱧᱟ᱾ ᱦᱮᱸ? ᱟᱸᱡᱚᱢ ᱠᱮᱜ ᱟᱢ? ᱟᱸᱡᱚᱢ ᱠᱮᱜ ᱟᱢ ᱠᱮᱱᱰᱤᱰᱮᱴ ᱪᱮᱫ ᱮ ᱞᱟᱹᱭ ᱠᱮᱜᱼᱟ? ᱡᱩᱫᱤ ᱵᱚᱦᱚᱜ ᱠᱷᱚᱱ ᱡᱟᱸᱜᱟ, ᱡᱟᱸᱜᱟ ᱠᱷᱚᱱ ᱵᱚᱦᱚᱜ ᱡᱩᱫᱤ ᱥᱚᱱᱟ ᱨᱩᱯᱟᱹ ᱛᱮᱢ ᱡᱷᱟᱵᱽᱨᱟᱣᱮᱭᱟ, ᱛᱚᱵᱮ ᱟᱡ ᱫᱚ ᱠᱩᱥᱤ ᱜᱮ᱾ ᱪᱮᱞᱮ, ᱪᱮᱞᱮ ᱪᱟᱢᱪᱚᱴᱟ ᱵᱟᱹᱵᱩ, ᱱᱚᱣᱟ ᱠᱚᱱᱰᱤᱥᱚᱱ ᱨᱮ ᱨᱟᱡᱤ ᱛᱚ? ᱨᱟᱡᱤ ᱢᱟᱱᱮ ᱮᱠᱫᱚᱢ ᱵᱚᱰᱤ ᱦᱤᱴ ᱠᱟᱛᱮ᱾ ᱥᱩᱱᱩᱢ ᱚᱡᱚᱜ ᱠᱟᱛᱮ᱾